ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫᱴᱟᱝ ᱟᱹᱰᱤ ᱢᱟᱨᱟᱝ ᱦᱟᱦᱟᱲᱟ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱟᱨ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ ᱢᱚᱭᱩᱨᱵᱷᱚᱸᱡᱽ ᱡᱤᱞᱟᱹ ᱨᱮᱱᱟᱜ ᱠᱚᱯᱛᱤᱯᱚᱫᱟ ᱵᱟᱡᱟᱨ ᱨᱮ᱾ ᱛᱚ ᱱᱚᱝᱠᱟᱱ ᱜᱷᱚᱴᱚᱱᱟ, ᱚᱱᱟ ᱫᱚ ᱠᱤᱰᱱᱟᱯ ᱠᱮᱥ᱾ ᱢᱤᱫᱴᱟᱝ ᱠᱩᱲᱤ ᱠᱚ ᱠᱤᱰᱱᱟᱯ ᱮ ᱠᱟᱱᱟ ᱵᱤᱪ ᱵᱟᱡᱟᱨ ᱨᱮ ᱯᱩᱱᱭᱟᱹ ᱠᱚᱲᱟ᱾ ᱟᱹᱰᱤ ᱦᱟᱦᱟᱲᱟ ᱵᱩᱡᱷᱟᱹᱜ ᱠᱟᱱᱟ᱾ ᱵᱟᱭᱤᱠ ᱛᱮᱠᱚ ᱦᱤᱡᱩᱜ ᱠᱟᱱᱟ, ᱯᱩᱨᱟᱹ ᱯᱷᱤᱞᱢ ᱥᱴᱟᱭᱤᱞ᱾ ᱵᱟᱭᱤᱠ ᱛᱮᱠᱚ ᱦᱤᱡᱩᱜ ᱠᱟᱱᱟ, ᱢᱮᱫᱦᱟ ᱯᱩᱨᱟᱹ ᱠᱚ ᱛᱚᱞ ᱮᱥᱮᱫ ᱟᱠᱟᱱᱟ, ᱢᱟᱥᱠ ᱠᱚᱛᱮ ᱠᱚ ᱛᱚᱞ ᱟᱠᱟᱱᱟ, ᱯᱩᱨᱟᱹ ᱠᱚ ᱥᱮᱴᱮᱨᱚᱜ ᱠᱟᱱᱟ, ᱩᱱᱤ ᱠᱩᱲᱤ ᱠᱚ ᱠᱤᱰᱱᱟᱯ ᱮ ᱠᱟᱱᱟ᱾ ᱟᱨ ᱩᱱᱤ ᱠᱩᱲᱤ ᱫᱚ ᱟᱭᱳ ᱵᱟᱵᱟ ᱥᱟᱞᱟᱜ ᱢᱟᱨᱠᱮᱴᱤᱝ ᱮ ᱦᱮᱡ ᱟᱠᱟᱱᱟᱭ ᱵᱟᱡᱟᱨ ᱛᱟᱞᱟᱨᱮ᱾ ᱩᱱᱟᱹᱜ ᱦᱚᱲ ᱠᱚ ᱠᱚᱭᱚᱜ ᱠᱟᱜᱼᱟ, ᱡᱚᱛᱚ ᱦᱚᱲ ᱜᱮᱠᱚ ᱠᱚᱭᱚᱜ ᱠᱟᱜᱼᱟ, ᱯᱩᱨᱟᱹ ᱠᱚ ᱠᱤᱰᱱᱟᱯ ᱮ ᱠᱟᱱᱟ, ᱤᱫᱤᱭᱮ ᱠᱟᱱᱟ ᱠᱚ᱾ ᱛᱚ ᱤᱱᱟᱹ ᱛᱟᱭᱚᱢ ᱦᱟᱸᱜ ᱟᱭᱳ ᱵᱟᱵᱟ ᱯᱩᱞᱤᱥ ᱥᱴᱮᱥᱚᱱ ᱨᱮ FIR ᱠᱤᱱ ᱮᱢ ᱠᱮᱜᱼᱟ, ᱱᱚᱝᱠᱟ ᱟᱹᱞᱤᱧᱟᱜ ᱢᱮᱫ ᱢᱟᱲᱟᱝ ᱠᱷᱚᱡ ᱠᱚ ᱠᱤᱰᱱᱟᱯ ᱠᱮᱫᱮᱭᱟ, ᱢᱟᱱᱮ ᱦᱚᱯᱚᱱ ᱮᱨᱟ ᱛᱟᱹᱞᱤᱧ ᱠᱚ ᱠᱤᱰᱱᱟᱯ ᱠᱮᱫᱮᱭᱟ᱾ ᱟᱹᱰᱤ ᱫᱩᱠ ᱨᱮᱱᱟᱜ ᱠᱟᱛᱷᱟ, ᱟᱹᱰᱤ ᱦᱟᱦᱟᱲᱟ ᱨᱮᱱᱟᱜ ᱠᱟᱛᱷᱟ᱾ ᱟᱫᱚ ᱡᱷᱚᱛᱚ ᱥᱮᱱ ᱵᱚᱱ ᱨᱚᱯᱚᱲᱟ ᱦᱟᱸᱜ, ᱚᱠᱟ ᱞᱮᱠᱟ ᱚᱠᱚᱭ ᱠᱚᱣᱟᱜ ᱵᱷᱩᱞ ᱢᱮᱱᱟᱜ ᱠᱟᱜᱼᱟ, ᱪᱮᱫ ᱠᱚ ᱯᱚᱥᱤᱵᱤᱞᱤᱴᱤ ᱢᱮᱱᱟᱜ ᱠᱟᱜᱼᱟ ᱠᱤᱰᱱᱟᱯ ᱨᱮᱱᱟᱜ, ᱡᱷᱚᱛᱚ ᱞᱮᱠᱟᱱᱟᱜ ᱵᱚᱱ ᱨᱚᱯᱚᱲᱟ᱾ ᱢᱮᱱᱠᱷᱟᱱ ᱱᱚᱜᱼᱚᱭ ᱡᱮ ᱡᱟᱦᱟᱱᱟᱜ ᱜᱮ ᱦᱟᱸᱜ ᱜᱷᱚᱴᱚᱱᱟ ᱜᱷᱚᱴᱟᱭᱮᱱ ᱫᱚ, ᱚᱸᱰᱮ ᱪᱤᱠᱟᱹ ᱛᱮᱠᱚ ᱥᱟᱦᱚᱥ ᱠᱮᱜᱼᱟ? ᱱᱚᱜᱼᱚᱭ ᱡᱮ ᱠᱨᱤᱢᱤᱱᱟᱞ ᱠᱚ ᱪᱤᱠᱟᱹ ᱛᱮᱠᱚ ᱥᱟᱦᱚᱥᱮᱜᱼᱟ ᱱᱚᱜᱼᱚᱭ ᱠᱤᱰᱱᱟᱯᱚᱨ ᱠᱚ, ᱢᱤᱫᱴᱟᱝ ᱠᱩᱲᱤ ᱦᱚᱯᱚᱱ ᱠᱤᱰᱱᱟᱯ ᱵᱟᱠᱷᱨᱟ, ᱚᱱᱟ ᱦᱚᱸ ᱵᱤᱪ ᱵᱟᱡᱟᱨ ᱠᱷᱚᱡ, ᱢᱟᱱᱮ ᱫᱤᱱ ᱵᱮᱲᱟ᱾ ᱟᱹᱭᱩᱵ ᱠᱷᱟᱱ ᱫᱚ ᱚᱱᱟ ᱵᱷᱮᱜᱟᱨ ᱠᱟᱛᱷᱟ, ᱢᱮᱱᱠᱷᱟᱱ ᱫᱤᱱ ᱵᱮᱲᱟ ᱢᱤᱫᱴᱟᱝ ᱱᱚᱝᱠᱟᱱ ᱜᱷᱚᱴᱚᱱᱟ ᱜᱷᱚᱴᱟᱜ ᱠᱟᱱᱟ, ᱟᱹᱰᱤ ᱦᱟᱦᱟᱲᱟ ᱵᱩᱡᱷᱟᱹᱜ ᱠᱟᱱᱟ᱾ ᱟᱫᱚ ᱚᱱᱟᱜᱮ ᱟᱹᱰᱤ ᱪᱤᱱᱛᱟᱹ ᱨᱮᱱᱟᱜ ᱠᱟᱛᱷᱟ᱾ ᱛᱚ ᱱᱚᱝᱠᱟᱱ ᱜᱷᱚᱴᱚᱱᱟ ᱵᱟᱹᱭ ᱵᱟᱹᱭ ᱛᱮ ᱟᱹᱰᱤᱜᱟᱱ ᱧᱮᱞ ᱤᱫᱤᱜ ᱠᱟᱱᱟ᱾ ᱵᱷᱚᱸᱡᱽ ᱫᱤᱥᱚᱢ ᱵᱟᱹᱨᱯᱟᱫᱟ ᱵᱟᱡᱟᱨ ᱠᱚᱨᱮ ᱦᱚᱸ ᱢᱚᱰᱚᱨ ᱯᱷᱚᱰᱚᱨ ᱠᱚ ᱦᱩᱭ ᱤᱫᱤᱭᱮᱱ ᱜᱮᱭᱟ ᱵᱟᱹᱭ ᱵᱟᱹᱭ ᱛᱮ᱾ ᱢᱟᱲᱟᱝ ᱫᱚ ᱵᱟᱝ ᱦᱩᱭᱩᱜ ᱠᱟᱱ ᱛᱟᱦᱮᱸᱫ, ᱱᱮᱛᱟᱨ ᱦᱩᱭ ᱤᱫᱤᱜ ᱠᱟᱱᱟ᱾ ᱟᱫᱚ ᱱᱩᱠᱩ ᱠᱨᱤᱢᱤᱱᱟᱞ ᱠᱚ ᱵᱟᱝ ᱠᱚ ᱵᱚᱛᱚᱨᱚᱜ ᱠᱟᱱᱟ᱾ ᱪᱮᱫ ᱠᱷᱟᱹᱛᱤᱨ ᱵᱟᱠᱚ ᱵᱚᱛᱚᱨᱚᱜ ᱠᱟᱱᱟ, ᱚᱱᱟ ᱢᱟ ᱦᱟᱸᱜ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱵᱚᱛᱚᱨ ᱵᱟᱝ ᱠᱚ ᱵᱩᱡᱷᱟᱹᱣᱟ᱾ ᱟᱫᱚ ᱤᱧᱟᱹᱜ ᱞᱟᱹᱭ ᱫᱚ ᱱᱚᱣᱟ, ᱡᱩᱫᱤ ᱥᱚᱨᱠᱟᱨ ᱱᱚᱣᱟ ᱪᱮᱛᱟᱱ ᱠᱚᱨᱮ ᱠᱟᱹᱴᱤᱡ ᱛᱟᱞᱟᱝ ᱫᱷᱮᱭᱟᱱᱮ ᱮᱢ ᱠᱮᱭᱟ, ᱛᱚᱵᱮ ᱫᱚ ᱟᱹᱰᱤᱜᱟᱱ, ᱠᱤᱪᱷᱩᱜᱟᱱ ᱱᱚᱣᱟ ᱠᱚ ᱠᱟᱹᱢᱤ ᱵᱚᱱᱫ ᱠᱚᱜᱼᱟ ᱟᱨ ᱵᱟᱝ ᱠᱚᱢ ᱠᱚᱜᱼᱟ᱾ ᱫᱷᱮᱭᱟᱱ ᱫᱚ ᱚᱠᱟ ᱞᱮᱠᱟ? ᱱᱚᱜᱼᱚᱭ ᱡᱮ ᱪᱷᱚᱠᱚ ᱪᱷᱚᱠᱚ ᱨᱮ, ᱪᱷᱚᱠᱚ ᱪᱷᱚᱠᱚ ᱨᱮ ᱡᱩᱫᱤ CCTV ᱠᱮᱢᱮᱨᱟᱭ ᱞᱟᱜᱟᱣ ᱜᱚᱫ ᱠᱟᱜᱼᱟᱭ, ᱛᱚ ᱦᱩᱭ ᱫᱟᱲᱮᱭᱟᱜᱼᱟ ᱠᱨᱤᱢᱤᱱᱟᱞ ᱥᱟᱵ ᱵᱟᱠᱷᱨᱟ ᱞᱚᱜᱚᱱᱚᱜᱼᱟ, ᱡᱟᱦᱟᱸ ᱛᱤᱱᱟᱹᱜ ᱜᱮ ᱚᱯᱨᱟᱫᱷᱤ ᱢᱮᱱᱟᱜ ᱠᱟᱜ ᱠᱚᱣᱟ, ᱟᱹᱰᱤ ᱞᱚᱜᱚᱱ ᱠᱚ ᱥᱟᱵᱚᱜᱼᱟ᱾ ᱢᱮᱱᱠᱷᱟᱱ ᱱᱤᱛᱚᱜ ᱱᱚᱝᱠᱟᱜ ᱠᱟᱱᱟ, ᱡᱩᱫᱤ ᱡᱟᱦᱟᱸ ᱨᱮ ᱢᱤᱫᱴᱟᱝ ᱠᱨᱟᱭᱤᱢ ᱦᱩᱭᱱᱟ, ᱯᱩᱞᱤᱥ ᱠᱚ ᱥᱮᱴᱮᱨᱚᱜ ᱠᱟᱱᱟ, ᱥᱮᱴᱮᱨᱮᱱ ᱛᱟᱭᱚᱢ ᱚᱸᱰᱮ ᱦᱟᱸᱜ ᱢᱟᱲᱟᱝ CCTV ᱠᱚ ᱡᱟᱸᱪᱮᱜᱼᱟ, ᱚᱠᱟ ᱫᱚᱠᱟᱱ ᱠᱚᱨᱮ CCTV ᱠᱚ ᱞᱟᱜᱟᱣ ᱠᱟᱱᱟ᱾ ᱡᱩᱫᱤ ᱵᱟᱹᱱᱩᱜ ᱠᱟᱜ, ᱛᱟᱯᱚᱨᱮ ᱤᱱᱟᱹ ᱯᱚᱨᱮ ᱚᱱᱟ ᱦᱚᱨ ᱥᱮᱱ ᱛᱮᱠᱚ ᱪᱟᱞᱟᱜᱼᱟ, ᱚᱠᱟ ᱨᱮᱜᱮ ᱦᱟᱸᱜ CCTV ᱠᱚ ᱧᱟᱢᱟ, ᱛᱚ ᱚᱸᱰᱮᱱᱟᱜ ᱜᱮᱠᱚ ᱪᱮᱠᱟ᱾ ᱛᱚ ᱱᱚᱣᱟ ᱦᱩᱭᱩᱜ ᱠᱟᱱᱟ ᱠᱟᱛᱷᱟ᱾ ᱢᱮᱱᱠᱷᱟᱱ ᱥᱚᱨᱠᱟᱨ ᱡᱩᱫᱤ ᱦᱚᱲᱟᱜ CCTV ᱪᱮᱫᱟᱜ ᱮ ᱪᱮᱠᱟ, ᱟᱡ ᱜᱮ ᱡᱩᱫᱤ ᱪᱷᱚᱠᱚ ᱪᱷᱚᱠᱚ ᱨᱮ ᱞᱟᱜᱟᱣ ᱠᱮᱭᱟᱭ, ᱛᱚᱵᱮ ᱟᱹᱰᱤ ᱞᱚᱜᱚᱱ ᱱᱩᱠᱩ ᱠᱨᱤᱢᱤᱱᱟᱞ ᱠᱚᱠᱚ ᱥᱟᱵ ᱠᱚᱣᱟ᱾ ᱱᱚᱜᱼᱚᱭ ᱡᱮ ᱩᱲᱤᱥᱥᱟ ᱜᱚᱨᱢᱮᱱᱴᱟᱜ ᱠᱟᱛᱷᱟᱧ ᱞᱟᱹᱭᱟ, ᱢᱟᱱᱮ 5000 ᱠᱟᱛᱮᱫ ᱢᱤᱫᱴᱟᱝ ᱠᱤᱥᱛᱤ ᱨᱮ ᱟᱨ ᱵᱟᱝ ᱢᱤᱫ ᱥᱮᱨᱢᱟ ᱨᱮ 10,000 ᱠᱟᱛᱮᱫ, ᱢᱤᱫᱴᱮᱱ ᱥᱩᱵᱷᱚᱫᱨᱟ ᱡᱳᱡᱚᱱᱟᱭ ᱮᱢᱟ ᱠᱚ ᱠᱟᱱᱟᱭ᱾ ᱱᱤᱛ ᱢᱮᱥᱟ 5,000 ᱠᱟᱛᱮᱫ ᱦᱟᱸᱜ ᱯᱮ ᱫᱷᱟᱣ ᱠᱚ ᱧᱟᱢ ᱦᱩᱭ ᱠᱮᱜᱼᱟ, ᱢᱟᱱᱮ 15,000 ᱴᱟᱠᱟ᱾ ᱢᱟᱱᱮ ᱵᱟᱹᱦᱩ ᱠᱩᱲᱤ ᱠᱚ 21 ᱵᱚᱨᱥᱚ ᱪᱮᱛᱟᱱ ᱨᱮ ᱡᱟᱦᱟᱸᱭ ᱠᱚᱣᱟᱜ ᱵᱚᱭᱚᱥ ᱦᱩᱭᱩᱜ ᱠᱟᱱᱟ, ᱩᱱᱠᱩ ᱠᱚ ᱧᱟᱢᱮᱜᱼᱟ 5,000 ᱠᱟᱛᱮᱫ᱾ ᱱᱚᱜᱼᱚᱭ ᱡᱮ ᱥᱩᱵᱷᱚᱫᱨᱟ ᱡᱳᱡᱚᱱᱟ ᱟᱨ ᱵᱟᱝ ᱟᱹᱰᱤᱜᱟᱱ ᱚᱱᱠᱟᱱ ᱡᱳᱡᱚᱱᱟ ᱠᱚ ᱢᱮᱱᱟᱜ ᱠᱟᱜᱼᱟ, ᱡᱟᱦᱟᱸ ᱠᱤ ᱠᱚ ᱧᱟᱢᱮᱜᱼᱟ, ᱡᱟᱦᱟᱸ ᱠᱤ ᱪᱮᱫ ᱦᱚᱸ ᱚᱱᱠᱟᱱ ᱯᱷᱟᱭᱫᱟ ᱫᱚ ᱵᱟᱭ ᱦᱩᱭᱩᱜ ᱠᱟᱱᱟ᱾ ᱡᱩᱫᱤ ᱚᱱᱟ ᱠᱚ ᱯᱩᱭᱥᱟᱹ ᱱᱚᱜᱼᱚᱭ ᱱᱚᱝᱠᱟᱱ ᱠᱟᱹᱢᱤ ᱠᱚᱨᱮ ᱵᱚᱱ ᱞᱟᱜᱟᱣ ᱠᱮᱭᱟ, ᱡᱮᱢᱚᱱ CCTV camera ᱠᱚ ᱪᱷᱚᱠᱚ ᱪᱷᱚᱠᱚ ᱨᱮ ᱞᱟᱜᱟᱣ ᱠᱚᱜᱼᱟ, ᱛᱚᱵᱮ ᱦᱩᱭ ᱫᱟᱲᱮᱭᱟᱜᱼᱟ ᱠᱨᱟᱭᱤᱢ ᱨᱮᱴ ᱴᱟ ᱠᱟᱹᱴᱤᱡ ᱠᱚᱢ ᱠᱚᱜᱼᱟ, ᱵᱚᱛᱚᱨ ᱠᱚᱜᱼᱟ ᱠᱚ᱾ ᱟᱨ ᱡᱩᱫᱤ ᱦᱚᱸ ᱠᱨᱟᱭᱤᱢ ᱦᱩᱭᱩᱜᱼᱟ, ᱟᱹᱰᱤ ᱞᱚᱜᱚᱱ ᱠᱚ ᱥᱟᱵ ᱠᱚᱣᱟ᱾ ᱛᱚ ᱱᱚᱜᱼᱚᱭ ᱡᱮ ᱡᱟᱦᱟᱸ ᱜᱷᱚᱴᱚᱱᱟ ᱜᱷᱚᱴᱟᱭᱮᱱᱟ ᱵᱷᱚᱸᱡᱽ ᱫᱤᱥᱚᱢ ᱠᱚᱯᱛᱤᱯᱚᱫᱟ ᱮᱨᱤᱭᱟ ᱨᱮ, ᱵᱤᱪ ᱵᱟᱡᱟᱨ ᱠᱷᱚᱡ ᱠᱩᱲᱤ ᱜᱤᱫᱽᱨᱟᱹ ᱠᱚ ᱠᱤᱰᱱᱟᱯ ᱠᱮᱫᱮᱭᱟ᱾ ᱜᱤᱫᱽᱨᱟᱹ ᱢᱟ ᱵᱟᱝᱟ, ᱡᱩᱣᱟᱹᱱ ᱠᱩᱲᱤ ᱠᱟᱱᱟᱭ, ᱠᱚᱞᱮᱡᱽ ᱠᱩᱲᱤ, ᱢᱟᱱᱮ ᱠᱤᱰᱱᱟᱯ ᱠᱮᱫᱮᱭᱟ ᱠᱚ᱾ ᱟᱹᱰᱤ ᱦᱟᱦᱟᱲᱟ ᱵᱩᱡᱷᱟᱹᱣᱮᱱᱟ ᱤᱧᱟᱹᱜ ᱯᱚᱭᱮᱱᱴ ᱚᱯᱷ ᱵᱷᱤᱭᱩ ᱠᱷᱚᱡ, ᱢᱟᱱᱮ ᱤᱧ ᱡᱟᱦᱟᱸ ᱛᱤᱱᱟᱹᱜ ᱤᱧ ᱩᱭᱦᱟᱹᱨ ᱛᱤᱭᱳᱜ ᱠᱟᱜᱼᱟ, ᱵᱟᱨᱭᱟ ᱯᱮᱭᱟ ᱯᱚᱭᱮᱱᱴ ᱤᱧ ᱞᱟᱹᱭᱟ, ᱚᱱᱟ ᱠᱚ ᱵᱷᱤᱛᱤᱨ ᱠᱷᱚᱡ ᱤᱧᱟᱹᱜ ᱩᱭᱦᱟᱹᱨ ᱡᱟᱦᱟᱸᱭ ᱞᱟᱹᱭᱮᱫᱼᱟᱭ, 100% ᱥᱟᱹᱨᱤ ᱠᱚᱜ ᱜᱮᱭᱟ, 100%᱾ ᱱᱚᱣᱟ ᱫᱚ ᱯᱩᱨᱟᱹ ᱜᱮᱨᱮᱱᱴᱤ ᱥᱟᱞᱟᱜ ᱛᱤᱧ ᱞᱟᱹᱭᱟ᱾ ᱛᱚ ᱪᱮᱫ ᱠᱚ, ᱚᱱᱟ ᱠᱚ ᱠᱟᱹᱴᱤᱡ ᱵᱚᱱ ᱨᱚᱯᱚᱲᱟ᱾ ᱯᱩᱭᱞᱩ ᱯᱚᱭᱮᱱᱴ ᱫᱚ ᱦᱩᱭᱩᱜ ᱠᱟᱱᱟ, ᱡᱩᱫᱤ ᱩᱱᱠᱩ ᱠᱤᱰᱱᱟᱯᱚᱨ, ᱩᱱᱠᱩ ᱯᱩᱱ ᱦᱚᱲ ᱠᱤᱰᱱᱟᱯᱚᱨ, ᱢᱟᱱᱮ ᱡᱟᱦᱟᱱᱟᱜ ᱵᱟᱹᱲᱤᱡ ᱠᱟᱹᱢᱤ ᱩᱫᱽᱫᱮᱥᱥᱚ ᱛᱮ ᱩᱱᱤ ᱠᱩᱲᱤ ᱡᱩᱫᱤ ᱦᱟᱸᱜ ᱠᱚ ᱠᱤᱰᱱᱟᱯ ᱮ ᱠᱟᱱᱟ, ᱛᱚᱵᱮ ᱫᱚ ᱱᱚᱣᱟ ᱠᱮᱥ ᱨᱮᱫᱚ ᱚᱱᱟ ᱫᱚ ᱵᱟᱝ ᱧᱮᱞᱚᱜᱚᱜ ᱠᱟᱱᱟ᱾ ᱪᱮᱫᱟᱜ ᱥᱮ ᱵᱤᱪ ᱵᱟᱡᱟᱨ ᱠᱷᱚᱱ ᱢᱤᱫᱴᱟᱝ ᱠᱩᱲᱤ ᱦᱟᱸᱜ ᱩᱱᱤ ᱪᱮᱫ ᱩᱱ ᱪᱚᱨᱚᱠ ᱠᱚ ᱧᱮᱞ ᱠᱮᱫᱮᱭᱟ, ᱩᱱᱤ ᱜᱮᱠᱚ ᱠᱤᱰᱱᱟᱯ ᱠᱮᱫᱮᱭᱟ, ᱚᱱᱟ ᱦᱚᱸ ᱟᱭᱳ ᱵᱟᱵᱟ ᱥᱟᱞᱟᱜ ᱩᱱᱤ ᱛᱟᱦᱮᱸ ᱠᱟᱱᱟᱭ᱾ ᱚᱱᱠᱟᱱ ᱡᱟᱭᱜᱟ ᱠᱷᱚᱱ ᱠᱚ ᱠᱤᱰᱱᱟᱯ ᱮ ᱠᱟᱱᱟ, ᱢᱟᱱᱮ ᱵᱟᱹᱲᱤᱡ ᱠᱟᱹᱢᱤ ᱵᱟᱠᱷᱨᱟ ᱫᱚ ᱵᱟᱝᱟ᱾ ᱵᱟᱹᱲᱤᱡ ᱠᱟᱹᱢᱤ ᱵᱟᱠᱷᱨᱟ ᱡᱟᱦᱟᱸ ᱛᱤᱱᱟᱹᱜ ᱩᱱᱠᱩ ᱫᱚ ᱧᱤᱫᱟᱹ ᱠᱚ ᱠᱤᱰᱱᱟᱯ ᱠᱚᱣᱟ, ᱯᱩᱭᱞᱩ ᱯᱚᱭᱮᱱᱴ᱾ ᱟᱨ ᱢᱤᱫᱴᱟᱝ ᱯᱚᱭᱮᱱᱴ ᱦᱩᱭᱩᱜ ᱠᱟᱱᱟ, ᱵᱟᱹᱲᱤᱡ ᱠᱟᱹᱢᱤ ᱵᱟᱞᱟ, ᱢᱟᱱᱮ ᱠᱤᱰᱱᱟᱯᱚᱨ ᱠᱚᱫᱚ ᱩᱱᱠᱩ ᱫᱚ ᱠᱩᱲᱤ ᱵᱟᱠᱚ ᱵᱟᱪᱷᱟᱣ ᱠᱚᱣᱟ ᱡᱮ ᱦᱟᱹᱱᱤ ᱫᱚ ᱪᱚᱨᱚᱠ ᱧᱚᱜ ᱠᱩᱲᱤ, ᱱᱟᱹᱭ ᱡᱚᱸᱫᱽᱨᱟ ᱧᱚᱜ ᱠᱩᱲᱤ, ᱚᱱᱠᱟᱱ ᱠᱩᱲᱤ ᱫᱚ ᱵᱟᱠᱚ ᱵᱟᱪᱷᱟᱣ ᱠᱚᱣᱟ᱾ ᱩᱱᱠᱩ ᱫᱚ ᱡᱟᱦᱟᱸᱭ ᱜᱮᱠᱚ ᱠᱤᱰᱱᱟᱯᱮᱭᱟ, ᱡᱟᱦᱟᱸᱭ ᱜᱮ ᱦᱚᱨ ᱨᱮᱠᱚ ᱧᱮᱞᱮᱭᱟ ᱩᱱᱤ ᱜᱮᱠᱚ ᱠᱤᱰᱱᱟᱯᱮᱭᱟ, ᱵᱟᱹᱲᱤᱡ ᱠᱟᱹᱢᱤ ᱵᱟᱞᱟ ᱠᱷᱟᱱ ᱫᱚ᱾ ᱛᱚ ᱱᱩᱠᱩᱣᱟᱜ ᱡᱟᱦᱟᱸ ᱮᱠᱴᱤᱵᱷᱤᱴᱤ, ᱱᱚᱣᱟ ᱮᱠᱴᱤᱵᱷᱤᱴᱤ ᱠᱚ ᱧᱮᱞ ᱮᱱᱟ, ᱱᱩᱠᱩ ᱫᱚ ᱵᱟᱹᱲᱤᱡ ᱠᱟᱹᱢᱤ ᱵᱟᱞᱟ ᱫᱚ ᱵᱟᱝ ᱠᱟᱱᱟ ᱠᱚ᱾ ᱱᱚᱜᱼᱚ ᱱᱟ 1 ᱱᱚᱢᱵᱚᱨ ᱯᱚᱭᱮᱱᱴ ᱫᱚ ᱠᱮᱱᱥᱮᱞᱚᱜ ᱠᱟᱱᱟ᱾ ᱵᱟᱹᱲᱤᱡ ᱠᱟᱹᱢᱤ ᱵᱟᱞᱟ ᱫᱚ ᱤᱧᱤᱧ ᱵᱷᱟᱹᱵᱤᱭᱮᱜᱼᱟ, 99% ᱤᱧ ᱵᱷᱟᱹᱵᱤᱭᱮᱜᱼᱟ, 1% ᱫᱚᱧ ᱟᱲᱟᱜᱟᱜ ᱠᱟᱱᱟ, 99% ᱤᱧ ᱵᱷᱟᱹᱵᱤᱭᱮᱜᱼᱟ ᱵᱟᱝ ᱠᱟᱱᱟ ᱠᱚ᱾ ᱟᱪᱪᱷᱟ, ᱥᱮᱠᱮᱱᱰ ᱯᱚᱭᱮᱱᱴ, ᱯᱚᱥᱤᱵᱤᱞᱤᱴᱤ ᱫᱚ ᱦᱩᱭᱩᱜ ᱠᱟᱱᱟ ᱱᱚᱜᱼᱚᱭ ᱡᱮ ᱞᱚᱵᱽ ᱠᱟᱛᱮᱫ ᱫᱷᱳᱠᱟ ᱠᱚᱠᱚ ᱮᱢᱟ ᱠᱚᱫᱚ, ᱱᱚᱜᱼᱚ ᱱᱚᱣᱟ ᱢᱤᱫᱴᱮᱱ ᱯᱚᱥᱤᱵᱤᱞᱤᱴᱤ ᱛᱟᱦᱮᱱ ᱠᱟᱱ ᱜᱮᱭᱟ᱾ ᱞᱚᱵᱽ ᱠᱟᱛᱮᱫ ᱫᱷᱳᱠᱟ ᱚᱠᱟ ᱞᱮᱠᱟ? ᱢᱟᱱᱮ ᱫᱷᱚᱨᱚ ᱡᱮ ᱩᱱᱤ ᱠᱚᱲᱟ ᱦᱟᱸᱜ ᱮ ᱠᱩᱥᱤᱭᱟᱭ ᱠᱟᱱᱟᱭ ᱢᱤᱫᱴᱟᱝ ᱠᱩᱲᱤ, ᱢᱟᱱᱮ ᱯᱨᱚᱯᱳᱡᱽ ᱠᱟᱫᱮᱭᱟᱭ, ᱩᱱᱤ ᱠᱩᱲᱤ ᱵᱟᱭ ᱨᱮᱵᱮᱱᱚᱜ ᱠᱟᱱᱟᱭ, ᱵᱟᱝᱟ ᱤᱧ ᱫᱚ ᱟᱢ ᱵᱟᱹᱧ ᱠᱩᱥᱤᱭᱟᱢ ᱜᱮᱭᱟ᱾ ᱛᱚ ᱚᱱᱮ ᱚᱱᱠᱟᱱ ᱠᱮᱥ ᱨᱮ ᱦᱟᱸᱜ ᱴᱷᱤᱠ ᱜᱮᱭᱟ, ᱟᱢᱤᱧ ᱧᱮᱞᱮᱫ ᱢᱮᱭᱟ, ᱪᱮᱫ ᱚᱠᱟ ᱞᱮᱠᱟᱨᱮᱢ ᱛᱟᱦᱮᱱ ᱠᱟᱱᱟ, ᱤᱧ ᱡᱩᱫᱤ ᱵᱟᱹᱧ ᱠᱤᱰᱱᱮᱯ ᱠᱟᱜ ᱢᱮᱭᱟ, ᱱᱚᱜᱼᱚ ᱱᱚᱝᱠᱟ ᱡᱚ ᱫᱷᱚᱢᱚᱠ ᱠᱚᱠᱚ ᱮᱢᱟ ᱠᱚᱣᱟ᱾ ᱛᱟᱭᱚᱢ ᱵᱤᱫᱟᱹᱞ ᱪᱮᱫ ᱠᱚ ᱪᱤᱠᱟᱹ ᱠᱚᱣᱟ, ᱚᱠᱛᱚ ᱠᱚ ᱡᱚᱠᱷᱚᱱ ᱠᱚ ᱧᱟᱢᱟ, ᱱᱚᱜᱼᱚ ᱱᱚᱝᱠᱟ ᱠᱚ ᱠᱤᱰᱱᱮᱯ ᱠᱚᱣᱟ᱾ ᱱᱚᱣᱟ ᱦᱚᱸ ᱢᱤᱫᱴᱟᱝ ᱯᱚᱥᱤᱵᱤᱞᱤᱴᱤ ᱠᱟᱱᱟ᱾ ᱱᱚᱣᱟ ᱦᱚᱸ 100% ᱵᱟᱝ ᱨᱮᱦᱚᱸ 80-90% ᱛᱟᱦᱮᱱ ᱠᱟᱱᱟ ᱯᱚᱥᱤᱵᱤᱞᱤᱴᱤ᱾ ᱱᱚᱝᱠᱟ ᱡᱚ ᱨᱟᱹᱜᱤ ᱨᱟᱯᱟᱜᱤ ᱛᱟᱦᱮᱸ ᱠᱟᱛᱮ ᱱᱚᱜᱼᱚᱭ ᱡᱚ ᱞᱚᱵ ᱠᱮᱥ ᱨᱮ ᱫᱩᱞᱟᱹᱲ ᱫᱩᱯᱞᱟᱹᱲ ᱦᱩᱭ ᱠᱚᱜᱼᱟ, ᱢᱮᱱᱠᱷᱟᱱ ᱠᱩᱲᱤ ᱵᱟᱭ ᱨᱮᱵᱮᱱ ᱠᱟᱱᱟ, ᱚᱣᱟᱱ ᱥᱟᱭᱤᱰ ᱞᱚᱵ ᱛᱟᱦᱮᱸ ᱠᱚᱜᱼᱟ, ᱱᱚᱝᱠᱟ ᱠᱚ ᱠᱤᱰᱱᱮᱯ ᱠᱚᱜᱮᱭᱟ᱾ ᱢᱟᱱᱮ ᱱᱚᱜᱼᱚᱭ ᱱᱚᱝᱠᱟ ᱞᱚᱵ ᱠᱮᱥ ᱠᱚᱨᱮ ᱱᱚᱝᱠᱟ ᱫᱩᱞᱟᱹᱲ ᱫᱩᱯᱞᱟᱹᱲ ᱠᱟᱛᱮᱫ, ᱢᱟᱱᱮ ᱠᱩᱲᱤ ᱠᱚ ᱵᱟᱠᱚ ᱨᱮᱵᱮᱱᱟ, ᱱᱚᱝᱠᱟᱱ ᱠᱮᱥ ᱦᱚᱸ ᱦᱩᱭᱩᱜ ᱠᱟᱱ ᱜᱮᱭᱟ᱾ ᱟᱫᱚ ᱱᱚᱝᱠᱟᱱ ᱠᱮᱥ ᱨᱮ ᱟᱫᱚ ᱠᱚᱲᱟ ᱠᱚ ᱨᱟᱹᱜᱤ ᱠᱟᱛᱮᱫ ᱠᱚ ᱠᱤᱰᱱᱮᱯ ᱠᱚᱣᱟ, ᱡᱚᱵᱚᱨᱫᱚᱥᱛ ᱠᱚ ᱵᱟᱯᱞᱟᱜᱼᱟ, ᱱᱚᱝᱠᱟ ᱦᱚᱸ ᱦᱩᱭᱩᱜ ᱜᱮᱭᱟ᱾ ᱢᱮᱱᱠᱷᱟᱱ ᱱᱚᱣᱟ ᱦᱚᱸ 100% ᱫᱚ ᱵᱟᱹᱧ ᱞᱟᱹᱭᱟ, ᱢᱟᱱᱮ 90% ᱦᱚᱸ ᱵᱟᱹᱧ ᱞᱟᱹᱭᱟ, 80% ᱜᱟᱱ ᱫᱚᱧ ᱞᱟᱹᱭᱮᱜᱼᱟ᱾ ᱟᱨᱦᱚᱸ 20% ᱪᱟᱱᱥ ᱛᱟᱦᱮᱱ ᱠᱟᱱ ᱜᱮᱭᱟ, ᱱᱚᱝᱠᱟᱱᱟᱜ ᱜᱷᱚᱴᱚᱱᱟ ᱠᱚ ᱜᱷᱚᱴᱟᱜ ᱠᱟᱱ ᱜᱮᱭᱟ᱾ ᱛᱚ ᱱᱚᱣᱟ ᱢᱤᱫᱴᱟᱝ ᱯᱚᱭᱮᱱᱴ ᱦᱩᱭᱱᱟ᱾ ᱯᱷᱟᱨᱥᱴ ᱯᱚᱭᱮᱱᱴ ᱢᱤᱫᱴᱟᱝ ᱤᱧ ᱞᱟᱹᱭ ᱠᱮᱜᱼᱟ, ᱚᱱᱟ ᱫᱚ ᱯᱩᱨᱟᱹ ᱠᱮᱱᱥᱮᱞ᱾ ᱱᱚᱣᱟ ᱢᱤᱫᱴᱟᱝ ᱥᱮᱠᱮᱱᱰ ᱯᱚᱭᱮᱱᱴ, ᱱᱚᱣᱟ ᱯᱚᱥᱤᱵᱤᱞᱤᱴᱤ ᱢᱮᱱᱟᱜ ᱠᱟᱜᱼᱟ 80%᱾ ᱟᱨ ᱢᱤᱫᱴᱟᱝ ᱯᱚᱭᱮᱱᱴ ᱤᱧ ᱞᱟᱹᱭᱮᱜᱼᱟ, ᱚᱱᱟ ᱦᱚᱸ ᱯᱚᱥᱤᱵᱤᱞᱤᱴᱤ ᱛᱟᱦᱮᱱ ᱠᱟᱱ ᱜᱮᱭᱟ, ᱪᱮᱫᱟᱜ ᱥᱮ ᱚᱱᱟ ᱵᱟᱵᱚᱱ ᱤᱜᱱᱳᱨ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ, ᱢᱟᱱᱮ ᱱᱚᱜᱼᱚᱭ ᱡᱮ ᱥᱴᱳᱨᱤ, ᱢᱤᱫᱴᱟᱝ ᱥᱴᱳᱨᱤ, ᱱᱚᱜᱼᱚᱭ ᱡᱮ ᱠᱤᱰᱱᱟᱯᱤᱝ ᱨᱮᱱᱟᱜ ᱥᱴᱳᱨᱤ ᱦᱩᱭ ᱫᱟᱲᱮᱭᱟᱜᱼᱟ, ᱩᱱᱤ ᱠᱩᱲᱤ ᱯᱞᱟᱱ ᱠᱟᱜᱼᱟᱭ᱾ ᱢᱟᱱᱮ ᱱᱚᱣᱟ ᱫᱚ ᱚᱠᱟ ᱞᱮᱠᱟ, ᱪᱮᱫ ᱠᱷᱟᱹᱛᱤᱨ ᱤᱧ ᱞᱟᱹᱭᱮᱜᱼᱟ, ᱟᱭᱳ ᱵᱟᱵᱟ ᱴᱷᱮᱱ ᱠᱷᱚᱱ ᱠᱤᱰᱱᱟᱯ ᱫᱚ ᱡᱷᱚᱛᱚ ᱦᱚᱲ ᱫᱚ ᱵᱟᱠᱚ ᱥᱟᱦᱚᱥᱟ᱾ ᱛᱚ ᱠᱩᱲᱤ ᱦᱟᱸᱜ ᱡᱩᱫᱤ ᱱᱚᱝᱠᱟᱭ ᱯᱞᱟᱱ ᱠᱟᱜᱼᱟᱭ ᱫᱩᱞᱟᱹᱲ ᱫᱩᱯᱞᱟᱹᱲ ᱠᱷᱟᱹᱛᱤᱨ, ᱪᱤᱠᱟᱹᱛᱮ ᱤᱧ ᱟᱢ ᱴᱷᱮᱱᱤᱧ ᱡᱟᱶᱟᱭᱚᱜᱼᱟ, ᱟᱢ ᱢᱟ ᱦᱩᱰᱤᱧ ᱡᱟᱹᱛᱤ ᱦᱚᱲ, ᱵᱟᱠᱷᱟᱡ ᱢᱤᱫᱴᱟᱝ ᱡᱟᱦᱟᱱᱟᱜ ᱜᱮ᱾ ᱱᱚᱝᱠᱟ ᱦᱚᱸ ᱦᱩᱭ ᱫᱟᱲᱮᱭᱟᱜᱼᱟ, ᱢᱟᱱᱮ ᱠᱚᱲᱟ ᱫᱚ ᱠᱷᱩᱵ ᱨᱮᱸᱜᱮᱡ ᱱᱟᱪᱟᱨᱤᱡ ᱮ ᱦᱩᱭ ᱠᱚᱜᱼᱟᱭ, ᱨᱮᱸᱜᱮᱡ ᱱᱟᱪᱟᱨᱤᱡ ᱮ ᱦᱩᱭ ᱠᱚᱜᱼᱟᱭ, ᱠᱩᱲᱤ ᱛᱟᱠᱚ ᱠᱚ ᱠᱤᱥᱟᱹᱬ ᱠᱚ ᱛᱟᱦᱮᱸ ᱠᱚᱜᱼᱟ, ᱢᱮᱱᱠᱷᱟᱱ ᱫᱩᱞᱟᱹᱲ ᱫᱩᱯᱞᱟᱹᱲ ᱢᱟ ᱜᱟᱵᱟᱱ ᱦᱩᱭ ᱟᱠᱟᱱᱟ, ᱟᱢ ᱵᱮᱜᱚᱨ ᱵᱟᱹᱧ ᱵᱟᱧᱪᱟᱣ ᱫᱟᱲᱮᱭᱟᱜᱼᱟ, ᱤᱧ ᱵᱮᱜᱚᱨ ᱟᱢ ᱵᱟᱢ ᱵᱟᱧᱪᱟᱣ ᱫᱟᱲᱮᱭᱟᱜᱼᱟ᱾ ᱛᱚ ᱚᱱᱟ ᱠᱮᱥ ᱨᱮ ᱛᱚ ᱠᱩᱲᱤ ᱯᱞᱟᱱ ᱠᱟᱜᱼᱟᱭ, ᱱᱚᱝᱠᱟ ᱦᱟᱸᱜ ᱤᱧ ᱪᱟᱞᱟᱜ ᱠᱟᱱᱟ ᱢᱟᱨᱠᱮᱴ ᱛᱮ ᱟᱭᱳ ᱵᱟᱵᱟ ᱥᱟᱞᱟᱜ, ᱛᱚ ᱱᱚᱝᱠᱟ ᱚᱠᱛᱚ ᱨᱮ ᱟᱢ ᱦᱤᱡᱩᱜ ᱢᱮ ᱵᱟᱭᱤᱠ ᱛᱮ, ᱵᱟᱨ ᱯᱮ ᱦᱚᱲ ᱠᱚᱲᱟ ᱦᱤᱡᱩᱜ ᱯᱮ ᱟᱨ ᱠᱤᱰᱱᱟᱯ ᱤᱧ ᱯᱮ᱾ ᱤᱱᱟᱹ ᱠᱷᱟᱱ ᱫᱚ ᱪᱮᱫ, ᱟᱭᱳ ᱵᱟᱵᱟ ᱠᱚ ᱵᱷᱟᱹᱵᱤᱭᱟ ᱠᱩᱲᱤ ᱜᱤᱫᱽᱨᱟᱹ ᱛᱤᱧ ᱠᱤᱰᱱᱟᱯ ᱮᱱᱟᱭ, ᱟᱫᱚ ᱦᱩᱭ ᱫᱟᱲᱮᱭᱟᱜᱼᱟ FIR ᱠᱚᱠᱚ ᱮᱢᱟ, ᱡᱩᱫᱤ ᱵᱟᱵᱚᱱ ᱥᱟᱵ ᱧᱟᱢ ᱦᱚᱪᱚᱜᱼᱟ, ᱩᱠᱩ ᱨᱮᱵᱚᱱ ᱛᱟᱦᱮᱱᱟ ᱢᱤᱫ ᱥᱮᱨᱢᱟ ᱜᱟᱱ, ᱵᱟᱠᱷᱟᱡ ᱛᱟᱢᱤᱞᱱᱟᱰᱩ ᱥᱮᱫ ᱠᱟᱹᱢᱤ ᱞᱟᱝ ᱩᱴᱷᱟᱹᱜᱼᱟ, ᱚᱱᱛᱮ ᱨᱮᱞᱟᱝ ᱛᱟᱦᱮᱱᱟ᱾ ᱢᱤᱫ ᱥᱮᱨᱢᱟ ᱜᱟᱱ ᱯᱚᱨᱮ ᱚᱱᱟ ᱫᱚ ᱰᱤᱥᱢᱤᱥᱚᱜᱼᱟ, ᱵᱟᱠᱷᱟᱡ ᱫᱚ ᱡᱟᱦᱟᱱᱟᱜ ᱜᱮ ᱟᱭᱳ ᱵᱟᱵᱟ ᱠᱚ ᱴᱷᱤᱠᱟᱹᱭᱟ, ᱦᱮᱸ, ᱪᱷᱟᱲᱚ, ᱠᱤᱰᱱᱟᱯ ᱠᱮᱫᱮᱭᱟ ᱠᱚ᱾ ᱟᱨ ᱵᱟᱠᱷᱟᱡ ᱫᱚ ᱛᱟᱭᱚᱢ ᱵᱤᱫᱟᱹᱞ ᱦᱟᱸᱜ ᱠᱩᱲᱤ ᱜᱤᱫᱽᱨᱟᱹ ᱮᱸᱜᱟᱛ ᱛᱟᱭᱚᱢ ᱦᱟᱸᱜ ᱮ ᱯᱷᱳᱱᱟᱭ, ᱱᱚᱝᱠᱟ ᱱᱚᱝᱠᱟ ᱤᱧ ᱫᱩᱧ ᱡᱟᱶᱟᱭᱮᱱᱟ᱾ ᱱᱚᱝᱠᱟ ᱦᱚᱸ ᱦᱩᱭᱩᱜᱼᱟ, ᱱᱚᱝᱠᱟ ᱦᱚᱸ ᱥᱴᱳᱨᱤ ᱢᱤᱢᱤᱫᱴᱟᱝ ᱠᱚ ᱵᱮᱱᱟᱣ ᱜᱮᱭᱟ᱾ ᱢᱟᱱᱮ ᱠᱩᱲᱤ ᱜᱮ ᱚᱱᱟ ᱫᱚᱭ ᱯᱞᱟᱱᱟᱭ, ᱪᱮᱫᱟᱜ ᱥᱮ ᱠᱚᱲᱟ ᱢᱟ ᱦᱟᱸᱜ ᱵᱟᱭ ᱵᱟᱲᱟᱭᱟ ᱡᱮ ᱟᱢ ᱛᱤᱱᱨᱮ ᱚᱠᱟ ᱥᱮᱱᱮᱢ ᱪᱟᱞᱟᱜ ᱠᱟᱱᱟ᱾ ᱠᱩᱲᱤ ᱦᱟᱸᱜ ᱯᱞᱟᱱ ᱠᱟᱜᱼᱟᱭ ᱡᱮ ᱱᱚᱣᱟ ᱡᱟᱭᱜᱟ ᱨᱮ ᱱᱤᱛᱚᱜ ᱦᱟᱸᱜ ᱤᱱᱟᱹᱧᱟ, ᱪᱟᱞᱟᱜ ᱠᱟᱱᱟᱞᱮ ᱢᱟᱨᱠᱮᱴ, ᱟᱯᱮ ᱦᱤᱡᱩᱜ ᱯᱮ᱾ ᱛᱚ ᱟᱡ ᱮ ᱵᱟᱲᱟᱭᱟ ᱟᱭᱳ ᱵᱟᱵᱟ ᱛᱤᱱᱟᱹᱜ ᱠᱚ ᱥᱴᱨᱚᱝᱟ, ᱱᱩᱠᱩ ᱠᱚ ᱠᱮᱥᱟ ᱵᱟᱠᱚ ᱠᱮᱥᱟ, ᱵᱟᱝᱟ ᱠᱮᱥ ᱥᱮᱱ ᱵᱟᱠᱚ ᱥᱮᱱᱚᱜᱼᱟ, ᱚᱱᱟ ᱠᱚ ᱩᱭᱦᱟᱹᱨ ᱛᱤᱭᱳᱜ ᱠᱟᱜᱼᱟᱭ᱾ ᱟᱫᱚ ᱢᱩᱪᱟᱹᱫ ᱨᱮ ᱱᱚᱝᱠᱟ ᱥᱴᱳᱨᱤ ᱦᱟᱸᱜ ᱮ ᱵᱮᱱᱟᱣ ᱠᱟᱜᱼᱟᱭ᱾ ᱱᱚᱣᱟ ᱦᱚᱸ ᱢᱤᱫᱴᱟᱝ ᱯᱚᱥᱤᱵᱤᱞᱤᱴᱤ ᱛᱟᱦᱮᱱ ᱠᱟᱱ ᱜᱮᱭᱟ, ᱮᱱᱛᱮ ᱨᱮᱦᱚᱸ 80% ᱵᱟᱝ ᱨᱮᱦᱚᱸ 50% ᱜᱟᱱ ᱫᱚ ᱱᱚᱝᱠᱟᱱ ᱦᱚᱸ ᱯᱚᱥᱤᱵᱤᱞᱤᱴᱤ ᱛᱟᱦᱮᱱ ᱠᱟᱱ ᱜᱮᱭᱟ᱾ ᱛᱚ ᱱᱚᱣᱟ ᱦᱚᱸ ᱢᱤᱫᱴᱟᱝ ᱠᱮᱥ᱾ ᱛᱚ ᱟᱫᱚ ᱱᱚᱣᱟ ᱠᱮᱥ ᱨᱮᱫᱚ ᱦᱟᱸᱜ ᱚᱠᱟ ᱦᱟᱸᱜ ᱮ ᱠᱟᱹᱢᱤᱭᱮᱫᱼᱟ, ᱢᱟᱱᱮ ᱯᱩᱭᱞᱩᱣᱟᱜ ᱢᱟ ᱦᱟᱸᱜ ᱯᱩᱨᱟᱹ ᱰᱤᱥᱢᱤᱥ, ᱚᱱᱟ ᱡᱚ ᱠᱷᱟᱨᱟᱯ ᱠᱟᱹᱢᱤ, ᱚᱱᱟ ᱫᱚ 1% ᱪᱟᱱᱥ ᱛᱟᱦᱮᱱ ᱠᱟᱱᱟ᱾ ᱟᱫᱚ ᱚᱱᱟ ᱫᱚ ᱩᱱᱟᱹᱜ ᱯᱚᱥᱤᱵᱤᱞᱤᱴᱤ ᱵᱟᱹᱧ ᱵᱷᱟᱹᱵᱤᱭᱮᱫᱼᱟ᱾ ᱛᱚ ᱟᱨ ᱢᱤᱫᱴᱟᱝ ᱦᱩᱭᱩᱜ ᱠᱟᱱᱟ ᱱᱚᱜᱼᱚᱭ ᱡᱚ ᱫᱩᱞᱟᱹᱲ ᱨᱮ ᱡᱚ ᱫᱷᱳᱠᱟ ᱟᱨ ᱵᱟᱝ ᱫᱩᱞᱟᱹᱲ ᱨᱮ ᱵᱨᱮᱠᱚᱯ, ᱫᱩᱞᱟᱹᱲ ᱨᱮ ᱵᱟᱭ ᱨᱮᱵᱮᱱᱟᱭ, ᱢᱟᱱᱮ ᱣᱟᱱ ᱥᱟᱭᱤᱰ ᱞᱚᱵᱷ ᱡᱟᱦᱟᱸ ᱵᱚᱱ ᱞᱟᱹᱭᱮᱜᱼᱟ, ᱚᱱᱠᱟᱱᱟᱜ ᱦᱩᱭ ᱠᱚᱜᱼᱟ, ᱚᱱᱟ ᱠᱟᱹᱴᱤᱡ ᱯᱚᱥᱤᱵᱤᱞᱤᱴᱤ ᱡᱟᱹᱥᱛᱤ ᱛᱟᱦᱮᱱ ᱠᱟᱱᱟ᱾ ᱟᱨ ᱢᱤᱫᱴᱟᱝ ᱦᱩᱭᱩᱜ ᱠᱟᱱᱟ ᱱᱚᱜᱼᱚᱭ ᱡᱚ ᱠᱩᱲᱤ ᱜᱮ ᱡᱩᱫᱤ ᱟᱡᱟᱜ ᱠᱤᱰᱱᱟᱯ ᱨᱮᱱᱟᱜ ᱯᱞᱟᱱ ᱮ ᱵᱮᱱᱟᱣᱟᱭ, ᱤᱱᱟᱹ ᱛᱟᱭᱚᱢ ᱦᱟᱸᱜ ᱦᱮᱡ ᱠᱟᱛᱮᱫ ᱚᱱᱮ ᱚᱱᱠᱟ ᱠᱚᱲᱟ ᱠᱤᱰᱱᱟᱯ ᱮᱭᱟ ᱠᱚ᱾ ᱱᱚᱣᱟ ᱦᱚᱸ ᱫᱩᱞᱟᱹᱲ ᱫᱩᱯᱞᱟᱹᱲ ᱠᱷᱟᱹᱛᱤᱨ ᱜᱮ᱾ ᱛᱚ ᱱᱚᱜᱼᱚᱭ ᱱᱚᱣᱟ ᱜᱮ ᱦᱩᱭ ᱠᱚᱜᱼᱟ ᱯᱟᱞᱮ ᱤᱧᱟᱹᱜ ᱢᱚᱱᱮ ᱛᱮᱫᱚᱧ ᱵᱷᱟᱹᱵᱤᱭᱮᱜᱼᱟ᱾ ᱛᱚ ᱱᱤᱭᱟᱹ ᱵᱟᱫᱮ ᱦᱟᱸᱜ ᱪᱮᱫ ᱦᱩᱭ ᱠᱚᱜᱼᱟ ᱚᱱᱟ ᱫᱚ ᱦᱟᱸᱜ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱤᱧᱟᱹᱜ ᱡᱟᱹᱥᱛᱤ ᱟᱥᱟ ᱫᱚ ᱱᱚᱜᱼᱚᱭ ᱱᱚᱣᱟ ᱠᱟᱨᱚᱱ ᱜᱮ ᱦᱩᱭ ᱠᱚᱜᱼᱟ᱾ ᱟᱨ ᱮᱱᱛᱮ ᱨᱮᱦᱚᱸ ᱡᱩᱫᱤ ᱫᱩᱞᱟᱹᱲ ᱫᱩᱯᱞᱟᱹᱲ ᱠᱮᱥ ᱦᱩᱭ ᱠᱚᱜᱼᱟ, ᱱᱚᱜᱼᱚᱭ ᱡᱮ ᱵᱟᱨᱭᱟ ᱯᱚᱭᱮᱱᱴ ᱚᱠᱟᱧ ᱞᱟᱹᱭ ᱠᱮᱜᱼᱟ, ᱱᱩᱠᱩ ᱡᱮ ᱠᱚᱲᱟ ᱚᱠᱟ ᱦᱤᱥᱟᱹᱵ ᱛᱮ ᱦᱟᱸᱜ ᱠᱚ ᱚᱸᱰᱮ ᱠᱚ ᱥᱟᱦᱚᱥ ᱠᱮᱜᱼᱟ, ᱢᱤᱫᱴᱟᱝ ᱫᱤᱱ ᱵᱮᱲᱟ ᱪᱟᱞᱟᱣ ᱠᱟᱛᱮ ᱠᱤᱰᱱᱟᱯ ᱦᱩᱭ ᱫᱟᱲᱮᱭᱟᱜᱼᱟ, ᱚᱠᱚᱭ ᱡᱩᱫᱤ ᱥᱟᱵ ᱧᱟᱢ ᱦᱚᱪᱚ ᱠᱚᱜᱼᱟ ᱠᱚ, ᱦᱩᱭ ᱫᱟᱲᱮᱭᱟᱜᱼᱟ ᱫᱟᱞ ᱠᱚ ᱡᱚᱢ ᱠᱮᱭᱟ, ᱦᱩᱭ ᱫᱟᱲᱮᱭᱟᱜᱼᱟ ᱯᱩᱞᱤᱥ ᱜᱮ ᱚᱸᱰᱮ ᱡᱩᱫᱤ ᱥᱩᱨ ᱨᱮᱠᱚ ᱛᱟᱦᱮᱸ ᱠᱚᱜᱼᱟ, ᱠᱩᱫᱟᱹᱣ ᱥᱟᱵ ᱠᱟᱛᱮᱫ ᱯᱩᱨᱟᱹ ᱠᱚ ᱚᱫᱷᱟᱣ ᱠᱮᱠᱚᱣᱟ, ᱵᱟᱠᱷᱟᱡ ᱡᱮᱞ ᱨᱮᱠᱚ ᱥᱟᱢᱵᱟᱣ ᱠᱮᱠᱚᱣᱟ᱾ ᱛᱚ ᱱᱚᱣᱟ ᱢᱟ ᱠᱤᱰᱱᱟᱯ ᱠᱮᱥ ᱛᱮ ᱪᱟᱞᱟᱜ ᱠᱟᱱᱟ᱾ ᱛᱚ ᱚᱱᱟ ᱠᱚᱦᱚᱸ ᱵᱟᱠᱚ ᱩᱭᱦᱟᱹᱨ ᱞᱮᱜᱼᱟ, ᱢᱟᱱᱮ ᱩᱱᱟᱹᱜ ᱠᱚᱱᱯᱷᱤᱰᱮᱱᱴ ᱩᱱᱠᱩ ᱠᱚ ᱵᱟᱲᱟᱭᱟ, ᱦᱮᱸ ᱯᱩᱞᱤᱥ ᱵᱟᱠᱚ ᱪᱤᱠᱟᱹ ᱫᱟᱲᱮᱭᱟᱜᱼᱟ, ᱱᱚᱣᱟ ᱮᱨᱤᱭᱟ ᱨᱮᱢᱟ ᱯᱷᱟᱸᱠᱟ ᱜᱮ ᱛᱟᱦᱮᱱ ᱠᱟᱱᱟ, ᱫᱤᱱ ᱥᱟᱨᱟ ᱠᱤᱰᱱᱟᱯ ᱠᱟᱛᱮᱫ ᱥᱤᱫᱷᱟᱹ ᱵᱚᱱ ᱩᱴᱷᱟᱹᱜᱼᱟ ᱡᱟᱦᱟᱸ ᱥᱮᱫ ᱜᱮ᱾ ᱛᱚ ᱱᱚᱝᱠᱟ ᱦᱚᱸᱠᱚ ᱩᱭᱦᱟᱹᱨ ᱛᱤᱭᱳᱜ ᱠᱟᱜᱼᱟ, ᱱᱚᱝᱠᱟ ᱠᱚ ᱵᱷᱟᱹᱵᱤ ᱠᱟᱜᱼᱟ ᱯᱩᱞᱤᱥ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱵᱚᱱᱟ, ᱟᱵᱚ ᱡᱟᱦᱟᱸ ᱛᱤᱱᱟᱹᱜ ᱴᱮᱞᱮᱱᱴᱮᱰ ᱦᱚᱲ ᱠᱟᱱᱟ ᱵᱚᱱ, ᱯᱩᱞᱤᱥ ᱫᱚ ᱟᱵᱚ ᱫᱚ ᱯᱟᱱᱛᱮ ᱛᱮᱦᱚᱸ ᱵᱟᱠᱚ ᱧᱟᱢ ᱫᱟᱲᱮᱭᱟᱵᱚᱱᱟ᱾ ᱛᱚ ᱱᱚᱣᱟ ᱠᱚᱠᱚ ᱵᱷᱟᱹᱵᱤ ᱠᱟᱜᱼᱟ, ᱢᱮᱱᱫᱚ ᱢᱚᱴᱟᱢᱩᱴᱤ ᱯᱩᱞᱤᱥ ᱪᱮᱛᱟᱱ ᱨᱮ ᱵᱷᱚᱨᱥᱟ ᱵᱟᱹᱱᱩᱜ ᱠᱟᱜᱼᱟ᱾ ᱛᱚ ᱚᱱᱟ ᱠᱷᱟᱹᱛᱤᱨ ᱥᱚᱨᱠᱟᱨ ᱠᱚᱴᱷᱮᱡ ᱫᱚ ᱤᱧᱟᱹᱜ ᱨᱤᱠᱩᱭᱮᱥᱴ ᱱᱚᱝᱠᱟ ᱛᱟᱦᱮᱱᱟ ᱡᱮ, ᱢᱟᱱᱮ ᱡᱟᱦᱟᱸ ᱯᱩᱭᱥᱟᱹ ᱠᱚ ᱟᱯᱮ ᱦᱟᱱᱛᱮ ᱱᱟᱛᱮ ᱨᱮᱯᱮ ᱠᱷᱚᱨᱪᱚ ᱜᱤᱰᱤ ᱠᱟᱜ ᱠᱟᱱᱟ, ᱚᱱᱟ ᱠᱚ ᱯᱩᱭᱥᱟᱹ ᱦᱟᱱᱛᱮ ᱱᱟᱛᱮ ᱨᱮ ᱵᱟᱝ ᱠᱷᱚᱨᱪᱚ ᱠᱟᱛᱮᱫ, ᱢᱟᱜᱽᱱᱟ ᱠᱚᱛᱮ ᱟᱞᱚ ᱫᱟᱱ ᱠᱟᱛᱮᱫ, ᱡᱩᱫᱤ ᱟᱯᱮ ᱱᱚᱜᱼᱚᱭ ᱱᱚᱝᱠᱟ ᱡᱩ ᱵᱮᱥ ᱠᱟᱹᱢᱤ ᱨᱮ ᱟᱨ ᱵᱟᱝ ᱠᱨᱟᱭᱤᱢ ᱠᱚᱱᱴᱨᱳᱞ ᱵᱟᱠᱷᱨᱟ ᱠᱷᱟᱱ ᱫᱚ ᱵᱟᱡᱟᱨ ᱵᱟᱡᱟᱨ ᱠᱚᱨᱮ ᱥᱤᱥᱤ ᱠᱮᱢᱮᱨᱟ ᱠᱚ ᱞᱟᱜᱟᱣ ᱫᱚᱨᱠᱟᱨᱚᱜ ᱠᱟᱱᱟ, ᱞᱳᱠᱟᱞ ᱮᱨᱤᱭᱟ ᱠᱚᱨᱮ ᱦᱚᱸ ᱥᱤᱥᱤ ᱠᱮᱢᱮᱨᱟ ᱞᱟᱜᱟᱣ ᱫᱚᱨᱠᱟᱨᱚᱜ ᱠᱟᱱᱟ᱾ ᱛᱚ ᱡᱟᱦᱟᱸ ᱨᱮ ᱢᱟᱱᱮ ᱦᱚᱨ ᱢᱟᱱᱮ ᱵᱷᱟᱜᱽ ᱠᱚᱜᱼᱟ, ᱱᱚᱝᱠᱟ ᱛᱮ ᱪᱟᱞᱟᱣᱮᱱᱟ, ᱱᱚᱰᱮ ᱵᱷᱟᱜᱽ ᱟᱠᱟᱱᱟ, ᱚᱸᱰᱮ ᱢᱤᱫᱴᱟᱝ ᱥᱤᱥᱤ ᱠᱮᱢᱮᱨᱟ ᱫᱚᱨᱠᱟᱨ, ᱦᱟᱸᱰᱮ ᱢᱤᱫᱴᱟᱝ ᱪᱟᱨ ᱪᱷᱚᱠ ᱧᱟᱢᱚᱜᱼᱟ, ᱚᱸᱰᱮ ᱢᱤᱫᱴᱟᱝ ᱥᱤᱥᱤ ᱠᱮᱢᱮᱨᱟ ᱫᱚᱨᱠᱟᱨ᱾ ᱱᱚᱜᱼᱚᱭ ᱱᱚᱝᱠᱟᱱ ᱡᱟᱭᱜᱟ ᱠᱚᱨᱮ ᱥᱤᱥᱤ ᱠᱮᱢᱮᱨᱟ ᱫᱚᱨᱠᱟᱨ᱾ ᱤᱱᱟᱹ ᱠᱷᱟᱱ ᱫᱚ ᱪᱮᱫ, ᱞᱚᱜᱚᱱ ᱫᱷᱟᱨᱟ ᱠᱚ ᱥᱟᱵᱚᱜᱼᱟ᱾ ᱟᱫᱚ ᱡᱟᱦᱟᱸ ᱜᱷᱚᱴᱚᱱᱟ ᱱᱚᱣᱟ ᱜᱷᱚᱴᱟᱣ ᱠᱟᱱᱟ, 3 ᱫᱤᱱ ᱦᱩᱭᱱᱟ, ᱪᱮᱫ ᱦᱚᱸ ᱟᱛᱟ ᱯᱟᱛᱟ ᱵᱟᱝ ᱧᱟᱢᱚᱜ ᱠᱟᱱᱟ, ᱯᱩᱞᱤᱥ ᱦᱚᱸᱠᱚ ᱯᱟᱱᱛᱮᱭᱮᱫ ᱠᱚᱣᱟ, ᱵᱟᱠᱚ ᱧᱟᱢ ᱫᱟᱲᱮᱭᱟᱠᱚ ᱠᱟᱱᱟ᱾ ᱟᱜᱟᱢ ᱫᱤᱱ ᱨᱮ ᱛᱤᱥ ᱦᱟᱸᱜ ᱠᱚ ᱧᱟᱢᱮᱫ ᱠᱚᱣᱟ, ᱚᱱᱟ ᱦᱟᱸᱜ ᱵᱟᱵᱚᱱ ᱵᱟᱲᱟᱭ ᱫᱟᱲᱮᱭᱟᱜ ᱠᱟᱱᱟ᱾ ᱟᱫᱚ ᱡᱟᱦᱟᱸ ᱛᱤᱱᱟᱹᱜ ᱦᱚᱲ ᱱᱚᱣᱟ ᱵᱷᱤᱰᱤᱭᱳ ᱦᱟᱸᱜ ᱯᱮ ᱧᱮᱞᱮᱫ ᱛᱟᱵᱚᱱᱟ, ᱠᱚᱢᱮᱱᱴ ᱠᱟᱛᱮᱫ ᱵᱟᱲᱟᱭ ᱦᱚᱪᱚᱧ ᱯᱮ, ᱟᱯᱮᱭᱟᱜ ᱢᱚᱱᱮ ᱨᱮ ᱪᱮᱫ ᱦᱮᱱᱟᱜᱼᱟ, ᱪᱮᱫ ᱯᱚᱥᱤᱵᱤᱞᱤᱴᱤ ᱦᱩᱭ ᱫᱟᱲᱮᱭᱟᱜᱼᱟ? ᱱᱚᱜᱼᱚᱭ ᱡᱟᱦᱟᱸ ᱯᱚᱭᱮᱱᱴ ᱠᱚᱧ ᱞᱟᱹᱭ ᱠᱮᱜᱼᱟ, ᱱᱚᱣᱟ ᱠᱚ ᱵᱷᱤᱛᱤᱨ ᱨᱮ ᱦᱩᱭᱩᱜᱼᱟ ᱥᱮ ᱟᱨᱦᱚᱸ ᱮᱠᱥᱴᱨᱟ ᱪᱮᱫ ᱯᱚᱭᱮᱱᱴ ᱠᱚ ᱦᱩᱭ ᱫᱟᱲᱮᱭᱟᱜᱼᱟ, ᱟᱯᱮ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾